ᱠᱟᱹᱦᱱᱤ ᱨᱮᱱᱟᱜ ᱧᱩᱛᱩᱢ ᱦᱩᱰᱤᱧ ᱵᱟᱹᱦᱩ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱯᱩᱱ ᱵᱚᱭᱦᱟ ᱟᱹᱰᱤ ᱫᱤᱱ ᱢᱤᱫ ᱨᱮ ᱛᱟᱦᱮᱸ ᱠᱟᱛᱮ ᱱᱮᱜᱼᱮ ᱥᱩᱨ ᱫᱤᱱ ᱜᱮ ᱦᱩᱰᱤᱧᱤᱡ ᱠᱚ ᱵᱟᱹᱦᱩ ᱟᱫᱮ ᱠᱷᱟᱱ ᱵᱷᱮᱜᱟᱨ ᱮᱱᱟ ᱠᱚ᱾ ᱢᱤᱫ ᱨᱮ ᱛᱟᱦᱮᱱ ᱡᱚᱠᱷᱮᱡ ᱫᱚ ᱩᱱ ᱢᱟᱨᱟᱝ ᱵᱟᱠᱷᱳᱞ ᱡᱟ ᱫᱤᱱ ᱜᱮ ᱦᱟᱢᱨᱟᱢ ᱟᱹᱭᱠᱟᱹᱜ ᱠᱟᱱ ᱛᱟᱦᱮᱸᱫ᱾ ᱜᱚᱲᱟ ᱨᱮ ᱜᱟᱹᱭ, ᱪᱟᱞ ᱨᱮ ᱯᱟᱣᱨᱟ, ᱠᱩᱲᱭᱟᱹ ᱨᱮ ᱥᱤᱢ, ᱯᱩᱠᱷᱨᱤ ᱨᱮ ᱦᱟᱹᱠᱩ, ᱟᱡ ᱠᱟᱛᱷᱟᱭ ᱵᱟᱠᱚ ᱥᱟᱦᱚᱵ ᱠᱟᱱ ᱛᱟᱦᱮᱸ ᱠᱟᱱᱟ᱾ ᱢᱤᱫ ᱠᱟᱛᱷᱟ ᱛᱮ ᱢᱮᱱ ᱞᱮᱠᱷᱟᱱ ᱢᱮᱱᱚᱜᱚᱜᱼᱟ, ᱪᱮᱫ ᱨᱮᱱᱟᱜ ᱜᱮ ᱴᱟᱱ ᱫᱚ ᱵᱟᱝ ᱛᱟᱦᱮᱸ ᱠᱟᱱ ᱛᱟᱠᱚᱣᱟ᱾ ᱠᱟᱹᱢᱤ ᱦᱚᱸ ᱡᱷᱚᱛᱚ ᱥᱮᱫ ᱜᱮᱠᱚ ᱠᱩᱲᱟᱹᱜ ᱠᱟᱱ ᱛᱟᱦᱮᱸᱫ᱾ ᱟᱨ ᱛᱮᱦᱮᱧ ᱛᱮᱫᱚ ᱚᱠᱚᱭ ᱦᱚᱸ ᱚᱠᱟ ᱥᱮᱫ ᱵᱟᱝ ᱠᱚ ᱠᱩᱲᱟᱹᱜ ᱠᱟᱱᱟ᱾ ᱮᱱᱛᱮ ᱪᱤᱠᱟᱹ ᱠᱟᱛᱮ ᱠᱚ ᱠᱩᱲᱟᱹᱜᱼᱟ? ᱢᱤᱫᱴᱟᱝ ᱤᱥᱤᱱ ᱦᱚᱲ ᱡᱟᱭᱜᱟ ᱨᱮ ᱛᱮᱦᱮᱧ ᱛᱮᱫᱚ ᱯᱩᱱ ᱦᱚᱲ ᱞᱟᱜᱟᱜ ᱠᱟᱱᱟ᱾ ᱟᱨ ᱚᱱᱠᱟ ᱜᱮ ᱜᱚᱴᱟ ᱫᱷᱟᱨᱮ ᱠᱚ ᱦᱟᱹᱴᱤᱧᱮᱱᱟ᱾ ᱩᱱ ᱢᱟᱨᱟᱝ ᱥᱚᱝᱥᱟᱨ ᱨᱟᱹᱯᱩᱫ ᱮᱱᱟ᱾ ᱚᱱᱟᱨᱮ ᱟᱥᱚᱞᱤᱡ ᱫᱚᱭ ᱦᱩᱭᱩᱜ ᱠᱟᱱᱟᱭ ᱦᱩᱰᱤᱧ ᱵᱟᱹᱦᱩ᱾ ᱟᱨ ᱥᱚᱝᱥᱟᱨ ᱨᱟᱹᱯᱩᱫ ᱠᱟᱛᱮ ᱡᱟᱦᱟᱸᱭᱟᱜ ᱡᱚᱛᱚ ᱠᱷᱚᱱᱟᱜ ᱰᱷᱮᱨ ᱠᱷᱚᱛᱤᱭᱮᱱᱟ, ᱩᱱᱤ ᱫᱚᱭ ᱦᱩᱭᱩᱜ ᱠᱟᱱᱟ ᱦᱩᱰᱤᱧᱤᱡ᱾ ᱮᱱᱛᱮ ᱦᱩᱰᱤᱧ ᱵᱟᱹᱦᱩ ᱫᱚ ᱟᱹᱰᱤ ᱜᱮᱭ ᱥᱩᱭᱟᱹᱭᱟ ᱟᱨ ᱮ ᱠᱷᱟᱱᱴᱤᱞᱟ᱾ ᱟᱹᱰᱤ ᱡᱟᱹᱥᱛᱤ ᱠᱟᱛᱷᱟᱭ ᱨᱚᱲᱟ, ᱠᱷᱟᱹᱯᱟᱹᱨᱤ ᱜᱮᱭ ᱯᱟᱸᱡᱟᱭᱟ᱾ ᱛᱮᱦᱮᱧ ᱛᱮᱫᱚ ᱦᱩᱰᱤᱧᱤᱡ ᱛᱟᱹᱠᱤᱱᱟᱜ ᱥᱚᱝᱥᱟᱨ ᱫᱚ ᱫᱤᱱᱟᱹᱢ ᱦᱤᱞᱳᱜ ᱦᱚᱲᱟᱜ ᱠᱟᱹᱢᱤ ᱵᱟᱝ ᱩᱰᱩᱠ ᱞᱮᱱᱠᱷᱟᱱ ᱵᱟᱝ ᱪᱟᱞᱟᱜ ᱠᱟᱱᱟ᱾ ᱚᱱᱟᱛᱮ ᱟᱫᱚᱢ ᱦᱤᱞᱳᱜ ᱢᱟ ᱵᱟᱱᱟ ᱦᱚᱲ ᱜᱮ ᱥᱟᱹᱨᱫᱤ ᱞᱚᱞᱚ ᱥᱤᱛᱩᱝ ᱨᱮ ᱦᱟᱞᱟᱭ ᱦᱟᱞᱟᱭ ᱦᱚᱭ ᱛᱟᱞᱟ ᱩᱨᱩᱢ ᱥᱩᱨᱩᱢ ᱠᱟᱹᱢᱤ ᱠᱤᱱ ᱫᱷᱩᱨᱟᱹᱣ ᱠᱚᱜᱼᱟ᱾ ᱚᱱᱠᱟ ᱠᱟᱛᱮ ᱟᱹᱥᱩᱞᱚᱜ ᱦᱚᱨ ᱨᱮ ᱛᱮᱦᱮᱧ ᱛᱮᱫᱚ ᱦᱩᱰᱤᱧ ᱵᱟᱹᱦᱩ ᱢᱟ ᱟᱡᱟᱨ ᱧᱟᱢ ᱠᱮᱫᱮ᱾ ᱟᱹᱰᱤ ᱜᱚᱴᱟᱝ ᱚᱡᱷᱟ ᱠᱤᱱ ᱞᱟᱜᱟᱣ ᱠᱮᱫ ᱠᱚᱣᱟ᱾ ᱚᱲᱟᱜ ᱨᱮᱱᱟᱜ ᱥᱤᱸᱫᱩᱨ ᱪᱟᱵᱟᱭᱮᱱᱟ, ᱡᱚᱱᱚᱜ ᱴᱷᱩᱴᱠᱤ ᱪᱟᱵᱟᱭᱮᱱᱟ ᱟᱨ ᱫᱚ ᱵᱟᱹᱴᱤ ᱠᱷᱟᱱ ᱯᱮᱨᱮᱡ ᱮᱱᱟ᱾ ᱮᱱᱦᱚᱸ ᱨᱳᱜᱽ ᱫᱚ ᱵᱟᱝ ᱯᱟᱹᱪ ᱟᱠᱟᱱᱟ ᱱᱟᱥᱮ ᱦᱚᱸ᱾ ᱢᱤᱫᱴᱟᱝ ᱵᱷᱟᱜᱮ ᱚᱡᱷᱟ ᱥᱤᱲᱤ ᱧᱟᱢ ᱠᱟᱛᱮ ᱦᱚᱞᱟ ᱜᱮ ᱩᱱᱤ ᱴᱷᱮᱱᱮ ᱫᱩᱠᱟᱹᱱᱟ ᱦᱩᱰᱤᱧᱤᱡ᱾ ᱛᱮᱦᱮᱧ ᱥᱮᱛᱟᱜ ᱨᱮᱜᱮ ᱵᱟᱝᱢᱟ ᱦᱤᱡᱩᱜ ᱮ ᱢᱮᱱ ᱦᱚᱴᱚ ᱟᱠᱟᱫᱮᱭᱟ᱾ ᱚᱱᱟᱛᱮ ᱦᱩᱰᱤᱧᱤᱡ ᱫᱚ ᱢᱤᱫ ᱵᱟᱹᱥᱭᱟᱹᱢ ᱞᱮᱠᱟ ᱩᱱᱤ ᱞᱟᱹᱜᱤᱫ ᱮ ᱠᱚᱭᱚᱜ ᱦᱚᱨ ᱞᱮᱫᱟ᱾ ᱵᱟᱹᱥᱭᱟᱹᱢ ᱦᱟᱹᱵᱤᱡ ᱛᱮ ᱵᱟᱭ ᱥᱮᱴᱮᱨ ᱞᱮᱫᱟ, ᱚᱱᱟᱛᱮ ᱦᱩᱰᱤᱧᱤᱡ ᱫᱚ ᱦᱟᱥᱟ ᱠᱟᱹᱢᱤ ᱪᱟᱞᱟᱣ ᱮᱱᱟ᱾ ᱛᱟᱨᱟᱥᱤᱧ ᱡᱚᱠᱷᱮᱡ ᱚᱡᱷᱟ ᱫᱚᱭ ᱥᱮᱴᱮᱨ ᱮᱱᱟᱭ᱾ ᱚᱲᱟᱜ ᱨᱮᱢᱟ ᱦᱩᱰᱤᱧ ᱵᱟᱹᱦᱩ ᱮᱠᱞᱟ ᱜᱮ ᱢᱮᱱᱟᱭ᱾ ᱚᱱᱟᱛᱮ ᱚᱡᱷᱟ ᱫᱚ ᱰᱷᱮᱨ ᱜᱷᱟᱹᱲᱤᱡ ᱫᱚ ᱵᱟᱭ ᱛᱟᱦᱮᱸ ᱞᱮᱱᱟ᱾ ᱨᱩᱜᱤ ᱧᱮᱞ ᱵᱟᱲᱟ, ᱠᱩᱞᱤ ᱵᱟᱲᱟ ᱠᱟᱛᱮ ᱨᱟᱱ ᱠᱚᱭ ᱵᱚᱨᱟᱛ ᱦᱚᱴᱚ ᱠᱟᱫᱟ᱾ ᱢᱟᱡᱟᱱ ᱵᱮᱨ ᱠᱟᱹᱢᱤ ᱠᱷᱚᱱ ᱨᱩᱣᱟᱹᱲ ᱛᱚᱨᱟ ᱜᱮ ᱦᱩᱰᱤᱧᱤᱡ ᱫᱚ ᱟᱸᱡᱚᱢ ᱠᱮᱫᱟᱭ ᱵᱟᱝᱢᱟ ᱚᱡᱷᱟ ᱫᱚᱭ ᱦᱮᱡ ᱞᱮᱱᱟ᱾ ᱟᱫᱚ ᱨᱤᱱᱤᱡ ᱛᱮᱫ ᱮ ᱠᱩᱞᱤ ᱠᱮᱫᱮᱭᱟ, ᱚᱡᱷᱟ ᱫᱚ ᱪᱮᱫ ᱞᱮᱠᱟᱭ ᱧᱮᱞ ᱠᱮᱫᱮᱭᱟ, ᱪᱮᱫ ᱠᱚᱭ ᱠᱩᱞᱤ ᱠᱮᱫᱮᱭᱟ ᱟᱨ ᱪᱮᱫ ᱠᱚᱭ ᱢᱮᱱ ᱦᱚᱴᱚ ᱠᱟᱫᱟ ᱢᱮᱱᱛᱮ᱾ ᱧᱮᱞ ᱠᱮᱫᱮᱭᱟᱭ, ᱦᱤᱱᱟᱹ ᱱᱤᱭᱟᱹᱭ ᱠᱩᱞᱤ ᱠᱮᱫᱮᱭᱟ ᱟᱨ ᱨᱟᱱ ᱠᱚᱜᱮᱭ ᱵᱚᱨᱟᱫ ᱦᱚᱴᱚ ᱠᱟᱫᱟ ᱢᱮᱱᱛᱮ ᱨᱤᱱᱤᱡ ᱛᱮᱫ ᱫᱚᱭ ᱢᱮᱱ ᱨᱩᱣᱟᱹᱲ ᱠᱮᱫᱟ᱾ ᱪᱮᱫ ᱨᱟᱱ ᱠᱚᱭ ᱵᱚᱨᱟᱫ ᱦᱚᱴᱚ ᱠᱟᱫᱟ? ᱠᱩᱞᱤ ᱠᱮᱫᱮᱭᱟᱭ᱾ ᱨᱤᱱᱤᱡ ᱛᱮᱫ ᱫᱚᱭ ᱞᱟᱹᱭ ᱠᱮᱫᱟ, ᱢᱟᱨᱟᱝᱤᱡ ᱟᱜ ᱞᱚᱲᱮ, ᱛᱟᱞᱟᱭᱤᱡ ᱟᱜ ᱰᱚᱜᱽ, ᱥᱟᱡᱚᱭᱤᱡ ᱟᱜ ᱥᱟᱠᱟᱢ ᱟᱨ ᱟᱢᱟᱜ ᱵᱮᱞᱮ ᱡᱚᱦᱲᱟᱣ ᱠᱟᱛᱮ ᱵᱟᱵᱟ ᱛᱷᱟᱱ ᱨᱮ ᱢᱤᱫ ᱧᱤᱫᱟᱹ ᱫᱚᱦᱚ ᱠᱟᱜ ᱦᱩᱭᱩᱜᱼᱟ᱾ ᱟᱨ ᱦᱩᱰᱤᱧᱤᱡ ᱫᱚ ᱨᱤᱱᱤᱡ ᱛᱮᱫᱟᱜ ᱠᱟᱛᱷᱟ ᱟᱹᱣᱨᱤ ᱢᱩᱪᱟᱹᱫᱚᱜ ᱨᱮᱜᱮ ᱫᱟᱹᱫᱽᱨᱟᱹᱣ ᱠᱟᱛᱮ ᱛᱷᱤᱨᱚᱜ ᱮ ᱢᱮᱛᱟᱫᱮᱭᱟ ᱟᱨ ᱩᱭᱦᱟᱹᱨ ᱠᱮᱫᱟᱭ, ᱨᱤᱱᱤᱡ ᱛᱮᱫ ᱜᱮᱭ ᱠᱷᱤᱯᱤᱭᱮᱱᱟ ᱥᱮ ᱚᱡᱷᱟ ᱜᱮ ᱮᱠᱞᱟ ᱚᱲᱟᱜ ᱨᱮ ᱦᱮᱡ ᱠᱟᱛᱮ ᱡᱟᱜᱽᱢᱟ ᱛᱟᱦᱟᱸ ᱜᱮᱭ ᱢᱮᱱ ᱦᱚᱴᱚ ᱠᱟᱫᱟ ᱢᱮᱱᱛᱮ᱾ ᱩᱭᱦᱟᱹᱨ ᱩᱭᱦᱟᱹᱨ ᱛᱮ ᱨᱟᱹᱜᱤ ᱜᱮ ᱵᱟᱹᱲᱛᱤ ᱤᱫᱤᱭᱮᱱ ᱛᱟᱭᱟ᱾ ᱢᱚᱱᱮ ᱦᱩᱭᱩᱜ ᱠᱟᱱ ᱛᱟᱭᱟ ᱱᱤᱛᱚᱜ ᱜᱮ ᱚᱡᱷᱟ ᱴᱷᱮᱱ ᱥᱮᱱ ᱠᱟᱛᱮ ᱞᱟᱦᱟᱛᱮᱭ ᱫᱟᱞᱮᱭᱟ ᱠᱟᱛᱷᱟᱜ ᱛᱟᱭᱚᱢ ᱛᱮ᱾ ᱥᱟᱹᱨᱤ ᱜᱮ ᱮᱱᱛᱮ, ᱚᱡᱷᱟ ᱫᱚ ᱪᱮᱫᱟᱜ ᱮᱠᱞᱟ ᱚᱲᱟᱜ ᱨᱮ ᱠᱩᱲᱤ ᱦᱚᱯᱚᱱ ᱧᱟᱢ ᱠᱟᱛᱮ ᱦᱤᱱᱟᱹ ᱱᱤᱭᱟᱹᱭ ᱞᱟᱹᱭ ᱦᱚᱴᱚ ᱟᱠᱟᱫᱟ? ᱱᱟᱥᱮᱱᱟᱜ ᱧᱩᱦᱩᱢ ᱜᱚᱫ ᱟᱠᱟᱱᱟ᱾ ᱦᱩᱰᱤᱧᱤᱡ ᱫᱚ ᱛᱟᱛᱟ ᱛᱟᱹᱣᱞᱟᱹ ᱚᱡᱷᱟ ᱚᱲᱟᱜ ᱮ ᱪᱟᱞᱟᱜ ᱠᱟᱱᱟ᱾ ᱛᱤᱱᱟᱹᱜ ᱟᱹᱴᱩᱯᱟᱹᱴᱩᱭ ᱛᱟᱲᱟᱢ ᱮᱫᱟ, ᱩᱱᱟᱹᱜ ᱜᱮ ᱡᱮᱢᱚᱱ ᱨᱟᱹᱜᱤ ᱛᱮ ᱵᱚᱦᱚᱜ ᱩᱵ ᱥᱟᱞᱟᱜ ᱛᱤᱸᱜᱩ ᱪᱟᱞᱟᱜ ᱠᱟᱱ ᱛᱟᱭᱟ᱾ ᱤᱱᱠᱟᱹ ᱤᱱᱠᱟᱹᱛᱮ ᱚᱡᱷᱟ ᱚᱲᱟᱜ ᱮ ᱥᱮᱴᱮᱨ ᱠᱮᱫᱟ᱾ ᱥᱮᱱ ᱪᱷᱚᱴ ᱜᱮ ᱦᱚᱦᱚ ᱜᱚᱫ ᱠᱮᱫᱟᱭ, "ᱚᱲᱟᱜ ᱨᱮ ᱢᱮᱱᱟᱜ ᱢᱮᱭᱟ ᱦᱳ?" ᱚᱡᱷᱟ ᱫᱚ ᱚᱲᱟᱜ ᱵᱷᱤᱛᱨᱤ ᱨᱮ ᱚᱠᱚᱭ ᱞᱟᱹᱜᱤᱫ ᱪᱚᱝ ᱨᱟᱱ ᱮ ᱵᱮᱱᱟᱣᱮᱫ ᱛᱟᱦᱮᱸᱫ᱾ ᱚᱸᱰᱮ ᱠᱷᱚᱱᱮ ᱢᱮᱱ ᱠᱮᱫᱟ, "ᱢᱮᱱᱟᱹᱧ ᱜᱮᱭᱟ ᱦᱳ, ᱢᱟ ᱫᱩᱲᱩᱵ ᱢᱮ᱾ ᱵᱮᱡᱟᱭ ᱵᱚᱛᱚᱨ ᱵᱚᱛᱚᱨ ᱫᱚ᱾ ᱪᱮᱫ ᱠᱷᱚᱵᱚᱨᱮᱢ ᱟᱹᱜᱩ ᱟᱠᱟᱫᱟ?" ᱨᱟᱹᱜᱤ ᱟᱲᱟᱝ ᱛᱮᱜᱮ ᱦᱩᱰᱤᱧᱤᱡ ᱫᱚᱭ ᱢᱮᱱ ᱠᱮᱫᱟ, "ᱱᱚᱛᱮ ᱚᱰᱚᱠ ᱞᱮᱱ ᱢᱮ ᱫᱮᱞᱟ ᱥᱮ᱾" ᱚᱡᱷᱟ ᱫᱚᱭ ᱢᱚᱱᱮ ᱠᱮᱫᱟ ᱨᱤᱱᱤᱡ ᱛᱮᱫ ᱜᱮ ᱡᱟᱹᱱᱤᱡ ᱵᱟᱲᱟ ᱵᱟᱹᱲᱛᱤ ᱟᱠᱟᱣᱫᱮᱭᱟ᱾ ᱟᱹᱣᱨᱤ ᱨᱤᱫ ᱯᱩᱨᱟᱹᱣ ᱛᱮᱜᱮ ᱛᱤ ᱡᱚᱜ ᱡᱚᱜ ᱛᱮ ᱚᱰᱚᱠ ᱛᱩᱞᱩᱡ ᱜᱮᱭ ᱢᱮᱱ ᱠᱮᱫᱟ, "ᱮᱱᱟᱱ ᱜᱮ ᱵᱷᱟᱜᱮᱧ ᱧᱮᱞ ᱦᱚᱴᱚ ᱠᱟᱫᱮᱭᱟ, ᱤᱧ ᱥᱟᱶ ᱱᱟᱯᱟᱭ ᱚᱠᱚᱡ ᱜᱮᱭ ᱨᱚᱲ ᱞᱟᱸᱫᱟ ᱠᱮᱫᱟ, ᱱᱤᱛ ᱛᱮᱜᱮᱭ ᱪᱮᱠᱟ ᱜᱚᱫ ᱮᱱᱟ?" ᱦᱩᱰᱤᱧᱟᱜ ᱨᱟᱹᱜᱤ ᱫᱚ ᱡᱩᱞᱩᱜ ᱥᱮᱸᱜᱮᱞ ᱨᱮ ᱰᱤᱵᱟᱹ ᱥᱩᱱᱩᱢ ᱫᱩᱞᱟᱜ ᱞᱮᱠᱟ ᱫᱷᱟᱹᱣ ᱢᱮᱱᱛᱮ ᱵᱟᱹᱲᱛᱤ ᱜᱚᱫ ᱮᱱᱟ᱾ ᱟᱪᱠᱟ ᱜᱮ ᱞᱟᱦᱟ ᱠᱟᱛᱮ ᱯᱤᱸᱰᱟᱹ ᱠᱷᱚᱱ ᱜᱮ ᱚᱡᱷᱟ ᱫᱚᱭ ᱚᱨ ᱟᱬᱜᱚ ᱠᱮᱫᱮᱭᱟ ᱟᱨ ᱨᱟᱪᱟᱨᱮ ᱚᱛᱟ ᱜᱤᱛᱤᱡ ᱠᱟᱛᱮ ᱦᱚᱴᱚᱜ ᱨᱮ ᱞᱤᱸᱵᱟᱹᱫ ᱟᱠᱟᱫᱮᱭᱟ᱾ ᱚᱲᱟᱜ ᱦᱚᱲ ᱫᱚ ᱧᱮᱞ ᱠᱟᱛᱮ ᱫᱚᱢᱮ ᱠᱚ ᱠᱟᱹᱣᱢᱟᱹᱣ ᱮᱫᱟ᱾ ᱚᱡᱷᱟ ᱫᱚᱭ ᱜᱟᱜ ᱜᱚᱜ ᱠᱟᱱᱟ ᱟᱨ ᱦᱩᱰᱤᱧᱤᱡ ᱠᱷᱟᱱ ᱞᱤᱸᱵᱟᱹᱫ ᱠᱟᱛᱮ ᱜᱮ ᱪᱮᱫ ᱠᱚᱪᱚᱭ ᱢᱮᱱ ᱮᱫᱟ, ᱮᱜᱮᱨ ᱮᱫᱟᱭ᱾ ᱠᱟᱹᱣᱢᱟᱹᱣ ᱟᱸᱡᱚᱢ ᱛᱮ ᱟᱛᱳ ᱦᱚᱲ ᱠᱚ ᱫᱟᱹᱲ ᱟᱹᱜᱩ ᱠᱮᱫᱟ᱾ ᱦᱮᱡ ᱠᱟᱛᱮ ᱠᱚ ᱧᱮᱞᱮ ᱠᱟᱱᱟ ᱫᱚ ᱚᱡᱷᱟ ᱫᱚ ᱚᱛᱟ ᱜᱤᱛᱤᱡ ᱦᱚᱪᱚ ᱟᱠᱟᱱᱟᱭ᱾ ᱢᱟᱨ ᱟᱫᱚ ᱟᱹᱴᱩᱯᱟᱹᱴᱩ ᱠᱚ ᱪᱷᱟᱲᱟᱣ ᱵᱟᱲᱟ ᱠᱮᱫ ᱠᱤᱱᱟ᱾ ᱚᱨ ᱪᱷᱟᱲᱟᱣ ᱠᱮᱫᱮ ᱪᱚᱴ ᱦᱩᱰᱤᱧᱤᱡ ᱫᱚ ᱮᱜᱮᱨ ᱮᱜᱮᱨ ᱛᱮᱭ ᱢᱮᱱ ᱠᱮᱫᱟ, "ᱟᱞᱮ ᱫᱚ ᱨᱮᱸᱜᱮᱡ ᱦᱚᱲ, ᱟᱞᱮᱭᱟᱜ ᱢᱟᱹᱱ ᱥᱚᱢᱢᱟᱱ ᱫᱚ ᱪᱮᱫ ᱜᱮ ᱵᱟᱹᱱᱩᱜᱼᱟ? ᱚᱲᱟᱜ ᱨᱮ ᱠᱩᱲᱤ ᱦᱚᱯᱚᱱ ᱵᱟᱹᱜᱤ ᱠᱟᱛᱮ ᱠᱟᱹᱢᱤ ᱞᱮ ᱪᱟᱞᱟᱜᱼᱟ, ᱟᱫᱚ ᱮᱠᱞᱟ ᱚᱲᱟᱜ ᱨᱮ ᱠᱩᱲᱤ ᱦᱚᱯᱚᱱ ᱧᱟᱢ ᱠᱟᱛᱮ ᱡᱟᱦᱟᱸ ᱢᱟᱱ ᱛᱟᱦᱟᱸ ᱢᱮᱛᱟ ᱠᱚ ᱠᱷᱟᱱ ᱜᱮ, ᱤᱧ ᱜᱤᱧ ᱨᱮᱸᱜᱮᱡᱼᱟ, ᱤᱧᱟᱹᱜ ᱢᱟᱹᱱ ᱛᱚ ᱵᱟᱝ ᱨᱮᱸᱜᱮᱡᱼᱟ?" ᱟᱛᱳ ᱦᱚᱲ ᱫᱚ ᱦᱩᱰᱤᱧᱤᱡ ᱠᱚ ᱛᱷᱤᱨ ᱧᱚᱜ ᱠᱚ ᱢᱮᱛᱟ ᱫᱮᱭᱟ ᱟᱨ ᱵᱷᱟᱜᱮ ᱚᱠᱚᱡ ᱛᱮᱠᱚ ᱠᱩᱞᱤ ᱠᱮᱫᱮᱭᱟ, ᱚᱠᱚᱭ ᱪᱮᱫ ᱮ ᱢᱮᱱ ᱟᱠᱟᱫᱟ ᱢᱮᱱᱛᱮ᱾ ᱦᱩᱰᱤᱧᱤᱡ ᱫᱚ ᱨᱟᱹᱜᱤ ᱟᱲᱟᱝ ᱛᱮᱜᱮᱭ ᱢᱮᱱ ᱠᱮᱫᱟ, "ᱚᱡᱷᱟ ᱦᱟᱲᱟᱢ ᱜᱮ ᱠᱩᱞᱤᱭᱮᱯᱮ, ᱤᱧ ᱨᱮᱱ ᱚᱲᱟᱜ ᱜᱚᱢᱠᱮ ᱴᱷᱮᱱ ᱪᱮᱫ ᱠᱚᱭ ᱢᱮᱱ ᱦᱚᱴᱚ ᱟᱠᱟᱫᱟ?" ᱚᱡᱷᱟ ᱫᱚ ᱫᱮᱭᱟ ᱠᱚᱨᱮᱱᱟᱜ ᱫᱷᱩᱲᱤ ᱠᱚᱴᱟ ᱛᱩᱞᱩᱡ ᱟᱹᱰᱤ ᱢᱟᱹᱦᱤᱨ ᱛᱮᱭ ᱢᱮᱱ ᱠᱮᱫᱟ, "ᱩᱠᱩᱨ, ᱤᱧ ᱫᱚ ᱪᱮᱫ ᱤᱧ ᱢᱮᱱ ᱟᱠᱟᱫᱟ? ᱠᱷᱟᱹᱞᱤ ᱥᱮᱱ ᱠᱟᱛᱮ ᱠᱩᱞᱤ ᱠᱮᱫᱮᱭᱟᱹᱧ, ᱥᱤᱸᱡᱚᱞ ᱵᱟᱹᱵᱩ ᱫᱚᱭ ᱚᱠᱟᱭᱮᱱᱟ ᱢᱮᱱᱛᱮ᱾ ᱟᱡ ᱦᱚᱸ ᱦᱟᱥᱟ ᱠᱟᱹᱢᱤᱭ ᱥᱮᱱ ᱟᱠᱟᱱᱟ ᱢᱮᱱᱛᱮᱭ ᱢᱮᱱ ᱨᱩᱣᱟᱹᱲ ᱟᱹᱫᱤᱧᱟ ᱟᱨ ᱤᱱᱟᱹ ᱥᱟᱶ ᱛᱮᱜᱮ ᱫᱩᱲᱩᱵ ᱦᱚᱸᱭ ᱢᱮᱛᱟ ᱫᱤᱧᱟ᱾ ᱤᱧ ᱫᱚ ᱫᱩᱲᱩᱵ ᱦᱚᱸ ᱵᱟᱹᱧ ᱫᱩᱲᱩᱵ ᱟᱠᱟᱱᱟ, ᱨᱟᱱ ᱠᱚ ᱡᱚᱦᱲᱟᱣ ᱢᱮᱱ ᱦᱚᱴᱚ ᱠᱟᱛᱮ ᱜᱤᱧ ᱦᱮᱡ ᱮᱱᱟ᱾" ᱫᱟᱹᱫᱽᱨᱟᱹ ᱧᱚᱜ ᱠᱟᱛᱮ ᱦᱩᱰᱤᱧᱤᱡ ᱫᱚ ᱠᱩᱞᱤ ᱠᱮᱫᱮᱭᱟᱭ, "ᱪᱮᱫ ᱨᱟᱱ ᱠᱚ ᱡᱚᱦᱲᱟᱣ ᱢᱮᱱ ᱦᱚᱴᱚ ᱟᱠᱟᱫᱮᱭᱟ?" "ᱢᱚᱱᱥᱟ ᱞᱳᱲᱮ, ᱥᱩᱢᱵᱩᱨ ᱰᱚᱜᱽ, ᱢᱩᱱᱜᱟᱹ ᱪᱷᱟᱞ ᱟᱨ ᱥᱤᱸᱡᱚ ᱵᱮᱞᱮ ᱡᱚᱦᱲᱟ ᱠᱟᱛᱮ ᱛᱩᱞᱥᱤ ᱛᱷᱟᱱ ᱨᱮ ᱢᱤᱫ ᱧᱤᱫᱟᱹ ᱫᱚᱦᱚᱭ ᱵᱮᱱ ᱟᱨᱤᱧ ᱠᱷᱚᱵᱚᱨᱟᱹᱧ ᱵᱮᱱ᱾ ᱤᱱᱟᱹ ᱠᱚᱧ ᱢᱮᱱ ᱟᱠᱟᱫᱮ ᱢᱮᱱᱛᱮ ᱚᱡᱷᱟ ᱦᱟᱲᱟᱢ ᱫᱚᱭ ᱢᱮᱱ ᱠᱮᱫᱟ᱾ ᱟᱛᱳ ᱦᱚᱲ ᱫᱚᱠᱚ ᱢᱮᱱ ᱠᱮᱫᱟ, "ᱩᱠᱩᱨ, ᱱᱚᱣᱟ ᱠᱚ ᱠᱟᱛᱷᱟ ᱫᱚ ᱚᱡᱷᱟ ᱦᱟᱲᱟᱢ ᱵᱟᱹᱲᱤᱡ ᱛᱷᱚ ᱵᱟᱭ ᱢᱮᱱ ᱟᱠᱟᱫᱟ?" ᱦᱩᱰᱤᱧᱤᱡ ᱫᱚ ᱟᱹᱰᱤ ᱜᱷᱟᱹᱲᱤ ᱛᱷᱤᱨ ᱠᱟᱛᱮ ᱛᱟᱦᱮᱸᱭᱮᱱᱟᱭ᱾ ᱩᱭᱦᱟᱹᱨ ᱮᱫᱟᱭ, ᱦᱩᱰᱤᱧ ᱵᱟᱹᱦᱩᱣᱟᱜ ᱫᱚ ᱚᱱᱟ ᱠᱚᱫᱚ ᱢᱤᱫᱴᱟᱝ ᱦᱚᱸ ᱧᱩᱢ ᱫᱚ ᱵᱟᱝ ᱜᱟᱱᱚᱜᱼᱟ᱾ ᱢᱚᱱᱥᱟ, ᱥᱩᱢᱵᱩ, ᱢᱩᱝᱜᱟᱹ ᱟᱨ ᱥᱤᱸᱡᱚ ᱫᱚ ᱟᱠᱚ ᱯᱩᱱ ᱵᱚᱭᱦᱟᱣᱟᱜ ᱧᱩᱛᱩᱢ᱾ ᱚᱱᱟᱛᱮ ᱟᱡ ᱴᱷᱮᱱ ᱚᱱᱟ ᱠᱚᱫᱚᱭ ᱢᱮᱱ ᱟᱠᱟᱫᱟ᱾ ᱟᱫᱚ ᱟᱪᱠᱟ ᱜᱮ ᱜᱤᱫᱽᱨᱟᱹ ᱞᱮᱠᱟ ᱫᱚᱢᱮᱭ ᱨᱟᱜ ᱠᱮᱫᱟ᱾ ᱨᱟᱜ ᱨᱟᱜ ᱛᱮ ᱚᱡᱷᱟ ᱦᱟᱲᱟᱢᱮ ᱢᱮᱛᱟ ᱫᱮᱭᱟ, "ᱮᱦᱳ, ᱩᱫᱽᱢᱟᱹ ᱨᱟᱹᱜᱤ ᱛᱮ ᱱᱩᱱᱟᱹᱜ ᱤᱧ ᱥᱟᱛᱟᱣ ᱠᱮᱫ ᱢᱮᱭᱟ, ᱢᱟ, ᱤᱧ ᱦᱚᱸ ᱫᱟᱞᱤᱧ ᱢᱮ᱾" ᱚᱡᱷᱟ ᱦᱟᱲᱟᱢ ᱫᱚ ᱢᱤᱫ ᱛᱤ ᱛᱮ ᱢᱮᱫ ᱫᱟᱜ ᱮ ᱡᱚᱫᱚᱜ ᱠᱟᱱᱟ ᱟᱨ ᱢᱤᱫ ᱛᱤ ᱛᱮᱫᱚ ᱦᱩᱰᱤᱧᱤᱡ ᱮ ᱡᱚᱫᱮ ᱠᱟᱱᱟ ᱟᱨ ᱮ ᱢᱮᱛᱟ ᱫᱮᱭᱟ, "ᱫᱚ, ᱪᱟᱞᱟᱜ ᱢᱮ, ᱤᱱᱟᱹ ᱠᱚ ᱨᱟᱱ ᱡᱚᱦᱲᱟᱣ ᱢᱮ, ᱤᱧ ᱫᱚ ᱢᱮᱭᱟᱝ ᱦᱤᱞᱳᱜ ᱤᱧ ᱪᱟᱞᱟᱜᱼᱟ᱾" ᱛᱩᱢᱵᱩᱫ ᱠᱟᱛᱮ ᱦᱩᱰᱤᱧᱤᱡ ᱫᱚ ᱚᱸᱰᱮ ᱠᱷᱚᱱᱮ ᱚᱰᱚᱠ ᱪᱟᱞᱟᱣ ᱮᱱᱟ᱾ ᱟᱛᱳ ᱦᱚᱲ ᱫᱚ ᱪᱮᱫ ᱦᱚᱸ ᱵᱟᱝ ᱠᱚ ᱵᱩᱡᱽ ᱞᱮᱫᱟ᱾ ᱠᱷᱟᱹᱞᱤ ᱚᱡᱷᱟ ᱴᱷᱮᱱ ᱠᱩᱞᱤ ᱠᱟᱛᱮ ᱠᱚ ᱵᱩᱡᱽ ᱠᱮᱫᱟ, ᱵᱟᱝᱢᱟ ᱩᱱᱤ ᱫᱚ ᱛᱩᱞᱥᱤ ᱨᱮᱱ ᱦᱩᱰᱤᱧᱤᱡ ᱠᱚᱲᱟ ᱠᱟᱱᱟᱭ᱾